ᱡᱟᱭᱜᱟ ᱚᱸᱰᱮ ᱫᱚᱠᱷᱚᱞ ᱠᱟᱜᱼᱟ ᱠᱚ᱾ ᱦᱮᱸ, ᱢᱩᱥᱞᱟᱹ ᱛᱮ ᱫᱚᱠᱷᱚᱞ ᱞᱮᱫ ᱠᱚ ᱡᱟᱭᱜᱟ, ᱚᱱᱟ ᱡᱟᱭᱜᱟ᱾ ᱞᱟᱹᱭ ᱠᱟᱫᱟ ᱨᱚᱵᱤᱱ ᱥᱚᱨᱮᱱ, ᱨᱚᱵᱤᱱ ᱥᱚᱨᱮᱱ ᱯᱮ ᱴᱩᱠᱨᱟᱹᱧ ᱥᱟᱢᱟᱜ ᱠᱩᱴᱨᱟᱹᱭᱮᱭᱟ, ᱱᱚᱝᱠᱟᱱᱟᱜ ᱠᱟᱛᱷᱟᱭ ᱞᱟᱹᱭ ᱠᱟᱫᱟ᱾ ᱟᱹᱫᱤᱵᱟᱹᱥᱤ ᱠᱚᱣᱟᱜ ᱦᱟᱥᱟ ᱪᱷᱟᱹᱛᱤᱠᱟᱜ ᱜᱚᱵᱚᱞ ᱨᱮ᱾ ᱵᱟᱝᱜᱟᱞ ᱯᱚᱱᱚᱛ ᱨᱮᱭᱟᱜ ᱥᱤᱣᱲᱤ ᱨᱮ ᱟᱹᱫᱤᱵᱟᱹᱥᱤ ᱯᱟᱦᱴᱟ ᱠᱷᱚᱱ ᱦᱩᱞᱥᱟᱹᱭ᱾ ᱦᱟᱥᱟ ᱜᱚᱵᱚᱞ ᱨᱮᱱᱟᱜ ᱚᱵᱷᱤᱡᱳᱜᱽ ᱛᱩᱲᱩᱠ ᱵᱤᱨᱩᱫᱽ ᱨᱮ᱾ ᱱᱩᱠᱩ ᱡᱟᱦᱟᱸ ᱟᱹᱫᱤᱵᱟᱹᱥᱤ ᱦᱚᱲ ᱟᱯᱮ ᱯᱮ ᱧᱮᱞᱮᱫ ᱠᱚᱣᱟ, ᱫᱚᱢᱮᱞ ᱫᱚᱢᱮᱞ ᱠᱚ ᱪᱷᱩᱴᱟᱹᱣ ᱪᱟᱞᱟᱜ ᱠᱟᱱᱟ᱾ ᱱᱩᱠᱩ ᱟᱹᱫᱤᱵᱟᱹᱥᱤ ᱦᱚᱲ ᱨᱟᱹᱜᱤ ᱛᱮ ᱟᱠᱚᱣᱟᱜ ᱚᱛ ᱦᱟᱥᱟ ᱵᱟᱧᱪᱟᱣ ᱞᱟᱹᱜᱤᱫ ᱛᱮ ᱦᱩᱞᱥᱟᱹᱭᱮᱫ ᱠᱟᱱᱟ ᱠᱚ᱾ ᱵᱟᱝᱜᱟᱞ ᱯᱚᱱᱚᱛ ᱨᱮᱭᱟᱜ ᱵᱤᱨᱵᱷᱩᱢ ᱦᱚᱱᱚᱛ ᱨᱮᱭᱟᱜ ᱢᱟᱞᱤᱠᱯᱩᱨ ᱴᱚᱴᱷᱟ ᱨᱮ ᱢᱮᱱᱟᱜ ᱟᱠᱟᱫ ᱱᱟᱦᱤᱫᱩᱨᱤ ᱟᱛᱩ ᱨᱮ ᱟᱹᱫᱤᱵᱟᱹᱥᱤ ᱠᱚᱣᱟᱜ ᱚᱛ ᱦᱟᱥᱟ ᱡᱚᱵᱚᱨ ᱜᱚᱵᱚᱞ ᱵᱤᱨᱩᱫᱽ ᱛᱮ ᱱᱤᱛ ᱟᱯᱮ ᱯᱮ ᱧᱮᱞᱮᱫ ᱠᱟᱱᱟ ᱟᱹᱫᱤᱵᱟᱹᱥᱤ ᱠᱚᱣᱟᱜ ᱨᱟᱸᱜᱟᱣ᱾ ᱟᱹᱫᱤᱵᱟᱹᱥᱤ ᱠᱚᱣᱟᱜ ᱟᱨᱳᱯ ᱢᱮᱱᱟᱜ ᱟᱠᱟᱫ ᱡᱮ ᱥᱮᱠ ᱢᱩᱠᱛᱟᱨ, ᱵᱟᱦᱱᱟ ᱧᱩᱛᱩᱢ ᱥᱮᱠ ᱠᱟᱞᱟᱢ ᱧᱩᱛᱩᱢᱟᱱ ᱱᱩᱭ ᱛᱩᱲᱩᱠ ᱜᱟᱛᱟᱠ ᱨᱮᱱ ᱦᱚᱲ ᱟᱹᱫᱤᱵᱟᱹᱥᱤ ᱠᱚᱣᱟᱜ 3 ᱵᱤᱜᱷᱟᱹ ᱦᱟᱥᱟᱭ ᱫᱚᱠᱷᱚᱞ ᱟᱠᱟᱫᱟᱭ᱾ ᱟᱨ ᱱᱚᱣᱟ ᱵᱤᱨᱩᱫᱽ ᱛᱮᱜᱮ ᱟᱹᱫᱤᱵᱟᱹᱥᱤ ᱠᱚᱣᱟᱜ ᱱᱚᱣᱟ ᱨᱟᱸᱜᱟᱣ ᱟᱯᱮ ᱯᱮ ᱧᱮᱞ ᱫᱟᱲᱮᱭᱟᱜ ᱠᱟᱱᱟ᱾ ᱡᱟᱭᱜᱟ ᱚᱸᱰᱮ ᱫᱚᱠᱷᱚᱞ ᱠᱟᱜᱼᱟ ᱠᱚ᱾ ᱦᱮᱸ, ᱢᱩᱥᱞᱟᱹ ᱛᱮ ᱫᱚᱠᱷᱚᱞ ᱞᱮᱫ ᱠᱚ ᱡᱟᱭᱜᱟ, ᱚᱱᱟ ᱡᱟᱭᱜᱟ ᱞᱟᱹᱜᱤᱫ ᱡᱷᱟᱜᱽᱲᱟᱜ ᱛᱟᱦᱮᱱᱟᱞᱮ, ᱞᱟᱲᱦᱟᱭᱮᱫ ᱛᱟᱦᱮᱱᱟᱞᱮ᱾ ᱛᱮᱦᱮᱧ ᱟᱹᱫᱤᱵᱟᱹᱥᱤ ᱜᱟᱶᱛᱟ ᱡᱟᱱᱟ ᱠᱟᱜ ᱠᱚᱣᱟᱞᱮ ᱡᱮ ᱵᱚᱞᱮ ᱟᱞᱮᱭᱟᱜ ᱡᱟᱭᱜᱟ ᱫᱚᱠᱷᱚᱞ ᱮᱫᱟ ᱠᱚ, ᱡᱟᱭᱜᱟ ᱦᱟᱛᱟᱣ ᱛᱟᱞᱮ ᱠᱚ, ᱟᱞᱮ ᱦᱚᱸ ᱚᱲᱟᱜ ᱞᱮᱠᱟᱭᱞᱮ, ᱟᱞᱮ ᱦᱚᱸ ᱛᱟᱦᱮᱱᱟᱞᱮ᱾ ᱚᱱᱟᱛᱮ ᱵᱚᱞᱮ ᱟᱞᱮ ᱫᱚ ᱵᱚᱞᱮ ᱜᱟᱶᱛᱟ ᱡᱟᱱᱟ ᱠᱟᱜ ᱠᱚᱣᱟᱞᱮ, ᱜᱟᱶᱛᱟ ᱛᱷᱮᱠᱮ ᱦᱚᱲ ᱦᱮᱡ ᱠᱟᱛᱮ ᱡᱚᱛᱚ ᱜᱮ ᱥᱟᱦᱟᱡᱽᱡᱚ ᱠᱟᱜ ᱞᱮ ᱠᱚ, ᱡᱚᱛᱚ ᱜᱮ ᱪᱟᱞᱟᱣ ᱞᱮᱱᱟᱞᱮ᱾ ᱥᱮᱱ ᱠᱟᱛᱮ ᱵᱚᱞᱮ ᱚᱸᱰᱮ ᱥᱟᱛᱚᱢ ᱨᱟᱹᱯᱩᱫ ᱪᱟᱵᱟ ᱠᱟᱛᱮ ᱵᱚᱞᱮ ᱱᱤᱛᱚᱜ ᱟᱫᱚ ᱵᱚᱞᱮ ᱫᱟᱫᱟ ᱠᱚ ᱫᱷᱩᱢᱠᱤᱭᱮᱱᱟ ᱠᱚ ᱢᱮᱱᱛᱮ, ᱚᱱᱟ ᱞᱟᱹᱜᱤᱫ ᱵᱚᱞᱮ ᱚᱲᱟᱜ ᱦᱮᱡ ᱠᱟᱛᱮ ᱵᱚᱞᱮ ᱟᱞᱮ ᱮᱸᱰᱮ ᱦᱮᱡ ᱠᱟᱛᱮ ᱵᱚᱞᱮ ᱜᱟᱞᱢᱟᱨᱟᱣ ᱠᱟᱱᱟ᱾ আপনাদের কি জায়গা আছে? তো কি এরম ভাবে দখল করে নিল? দখল করে না, আমরা বুঝতে পারি নাই, আমরা জানতে পারি নাই। দিয়ে আজকে কি করলেন তারপর? আজকে আমরা এলাম, এসে দাদা সাহায্য করলাম, দিয়ে আমরা জায়গাটাকে সব দাদা ছাড়াছুড়ি করাইলে, দেখে দাদা দখল করলাম যে আমাদের জায়গা, আমরা বাড়ি করতে চাই, ঘর বাড়ি করতে চাই। ᱟᱯᱮ ᱯᱮ ᱧᱮᱞᱮᱫ ᱠᱟᱱᱟ, ᱱᱚᱣᱟ ᱡᱟᱦᱟᱸ ᱡᱟᱭᱜᱟ ᱢᱮᱱᱟᱜᱼᱟ, ᱢᱮᱱᱫᱚ ᱱᱚᱣᱟ ᱡᱟᱦᱟᱸ ᱦᱟᱥᱟ ᱢᱮᱱᱟᱜᱼᱟ, ᱱᱚᱣᱟ ᱦᱟᱥᱟ ᱨᱮ ᱵᱷᱚᱨᱟᱴᱮᱫ ᱛᱟᱦᱮᱱᱟᱭ ᱱᱩᱭ ᱛᱩᱲᱩᱠ ᱜᱟᱛᱟᱠ ᱨᱮᱱ ᱦᱚᱲ᱾ ᱟᱨ ᱱᱚᱣᱟ ᱵᱤᱨᱳᱫᱷ ᱟᱛᱮ ᱜᱮ ᱟᱹᱫᱤᱵᱟᱹᱥᱤ ᱠᱚᱣᱟᱜ ᱦᱩᱞᱥᱟᱹᱭ ᱟᱯᱮ ᱯᱮ ᱧᱮᱞᱮᱫ ᱠᱟᱱᱟ᱾ ᱟᱞᱮ ᱡᱚᱢᱤ ᱢᱮᱱᱟᱜᱼᱟ, ᱚᱱᱟ ᱱᱟᱦᱟᱜ ᱡᱟᱭᱜᱟ ᱮᱢ ᱠᱚᱞ ᱠᱟᱜ ᱠᱚ 31 ᱥᱚᱨᱟ, ᱥᱮ 31 ᱥᱚᱨᱟ ᱟᱞᱮ ᱯᱟᱴᱴᱟ ᱢᱮᱱᱟᱜᱼᱟ᱾ ᱥᱮᱭ ᱯᱟᱴᱴᱟ ᱫᱷᱟᱨᱤ ᱡᱮ ᱡᱟᱭᱜᱟ ᱢᱮᱱᱟᱜᱼᱟ, ᱛᱟ ᱢᱤᱫ ᱦᱚᱲ ᱟᱞᱮ ᱨᱮᱱ ᱟᱹᱠᱷᱨᱤᱧ ᱠᱚᱞ ᱠᱮᱫ ᱠᱷᱟᱱ, ᱢᱤᱫᱴᱮᱡ ᱢᱩᱥᱞᱟ ᱜᱤᱫᱽᱨᱟᱹ ᱱᱤᱡ ᱟᱹᱠᱷᱨᱤᱧ ᱠᱚᱞ ᱠᱮᱫᱮ᱾ ᱛᱟᱨ ᱡᱚᱱᱱᱮ ᱜᱮ ᱟᱞᱮ ᱢᱮᱱ ᱫᱟᱞᱮ ᱡᱮ ᱪᱮᱫ ᱱᱤᱭᱮ ᱩᱱᱤ ᱢᱩᱥᱞᱟ ᱱᱤᱡ ᱫᱚ ᱮᱢ ᱦᱚᱜᱼᱟ, ᱟᱵᱚᱱᱟᱜ ᱟᱹᱫᱤᱵᱟᱹᱥᱤᱭᱟᱜ ᱡᱟᱭᱜᱟ ᱟᱹᱫᱤᱵᱟᱹᱥᱤ ᱱᱤᱡ ᱜᱮ ᱮᱢ ᱦᱚᱜ ᱢᱟ᱾ ᱮᱱᱟ ᱡᱚᱱᱱᱮ ᱟᱞᱮ ᱚᱱᱟ ᱴᱷᱮᱱ ᱩᱱᱠᱩ ᱜᱷᱮᱨᱚ ᱞᱟᱜ ᱠᱚ ᱡᱳᱨ ᱡᱚᱵᱚᱨᱫᱚᱥᱛᱤ ᱢᱩᱥᱞᱟ ᱜᱤᱫᱽᱨᱟᱹ ᱢᱤᱫᱴᱮᱡ ᱜᱷᱮᱨᱚ ᱞᱮᱫ, ᱥᱮ ᱚᱲᱟᱜ ᱧᱩᱛᱩᱢ ᱦᱚᱜ ᱠᱟᱱ ᱛᱟᱭᱟ ᱢᱩᱠᱛᱟᱨ᱾ ᱟᱪᱪᱷᱟ, ᱥᱮ ᱜᱷᱮᱨᱚ ᱞᱮᱫᱼᱟ, ᱛᱤᱦᱤᱧ ᱟᱞᱮ ᱚᱱᱟ ᱴᱷᱮᱱ ᱨᱟᱹᱯᱩᱫ ᱠᱟᱛᱮ ᱪᱩᱨᱢᱟᱨ ᱠᱟᱜ ᱞᱮ ᱮᱵᱚᱝ ᱟᱞᱮᱭᱟᱜ ᱡᱟᱭᱜᱟ ᱟᱞᱮ ᱫᱚᱠᱷᱚᱞ ᱠᱟᱛᱮ ᱦᱟᱛᱟᱣ ᱠᱟᱜ ᱞᱮ᱾ জোরজবস্তি কি দখল করে দিল? ᱵᱟ, ᱩᱱᱤ ᱢᱤᱫ ᱦᱚᱲ ᱡᱮ ᱠᱟᱜᱚᱡᱽ ᱮᱱ ᱛᱟᱭᱟ, ᱩᱱᱤ ᱠᱟᱜᱚᱡᱽ ᱩᱫᱩᱜ ᱠᱟᱛᱮ ᱛᱚᱠᱷᱚᱱ ᱩᱱᱤ ᱢᱮᱛᱟᱜ ᱠᱟᱱᱟ, "ᱟᱢᱟᱨ ᱮᱭ ᱡᱟᱭᱜᱟᱴᱟ", ᱱᱚᱝᱠᱟ ᱩᱱᱤ ᱢᱮᱱᱫᱟᱭ᱾ ᱛᱚᱠᱷᱚᱱ ᱜᱮ ᱟᱫᱚ ᱟᱞᱮ ᱡᱳᱨ ᱡᱚᱵᱚᱨᱫᱚᱥᱛᱤ ᱱᱚᱝᱠᱟ᱾ আপনাদেরকে কি কোনো হুমকি দিয়েছিল? ᱦᱮᱸ, ᱦᱩᱢᱠᱤ ᱮᱢᱚᱜ ᱠᱟᱱᱟᱭ᱾ ᱦᱩᱢᱠᱤ ᱢᱮᱛᱟᱜ ᱠᱟᱱᱟᱭ, "ᱛᱳᱢᱟᱠᱮ ᱫᱮᱠᱷᱮ ᱞᱮᱵᱚ", ᱦᱮᱸ, ᱢᱮᱱᱫᱟᱭ ᱡᱮ, "ᱟᱢ ᱧᱮᱞ ᱢᱤᱧ", ᱱᱚᱝᱠᱟ᱾ আপনারা কি কোনো কাউকে জানিয়েছিলেন? ᱦᱮᱸ, ᱯᱚᱧᱪᱟᱭᱮᱛ ᱠᱮ ᱡᱟᱱᱟᱱᱳ ᱠᱟᱱᱟ, ᱛᱟᱨᱯᱚᱨᱮ ᱛᱷᱟᱱᱟ ᱨᱮᱦᱚᱸ ᱡᱟᱱᱟᱣ ᱠᱟᱱᱟ, ᱥᱟᱱᱟᱢ ᱡᱟᱭᱜᱟ ᱨᱮᱜᱮ ᱡᱟᱱᱟ ᱡᱟᱹᱱᱤ ᱠᱟᱛᱮ, ᱛᱟᱨᱯᱚᱨᱮ ᱱᱚᱵᱤᱱ ᱫᱟ ᱠᱮ ᱡᱟᱱᱟᱣ ᱠᱟᱱᱟ᱾ মানে, সে কি বললেন? ᱱᱤᱛᱚᱜ ᱱᱚᱵᱤᱱ ᱫᱟ ᱥᱟᱱᱟᱢ ᱠᱤᱪᱷᱩ ᱥᱟᱠᱥᱮᱥᱯᱷᱩᱞ ᱠᱚᱨᱟᱨ ᱪᱮᱥᱴᱟ ᱨᱮ ᱠᱟᱭ ᱫᱮ᱾ ᱥᱛᱷᱟᱱᱤᱭᱚ ᱦᱚᱲ ᱠᱚᱣᱟᱜ ᱞᱟᱹᱭ ᱞᱮᱠᱟᱛᱮ ᱵᱟᱲᱟᱭ ᱠᱟᱱᱟ ᱡᱮ ᱱᱚᱣᱟ ᱜᱷᱚᱴᱚᱱ ᱡᱚᱠᱷᱚᱱ ᱵᱟᱹᱲᱛᱤ ᱤᱫᱤᱭᱮᱱᱟ, ᱱᱩᱭ ᱡᱟᱦᱟᱸᱭ ᱛᱩᱲᱩᱠ ᱜᱟᱛᱟᱠ ᱨᱮᱱ ᱦᱚᱲ ᱢᱮᱱᱟᱭᱟ, ᱱᱩᱭ ᱟᱹᱫᱤᱵᱟᱹᱥᱤ ᱡᱚᱠᱷᱚᱱ ᱦᱩᱢᱠᱤ ᱮᱢᱟ ᱠᱚ ᱠᱟᱱ ᱛᱟᱦᱮᱱᱟᱭ, ᱩᱱ ᱚᱠᱛᱚ ᱚᱸᱰᱮ ᱨᱮᱱ ᱦᱚᱲ ᱫᱤᱥᱚᱢ ᱟᱹᱫᱤᱵᱟᱹᱥᱤ ᱜᱟᱶᱛᱟ ᱨᱮᱱ ᱯᱨᱮᱥᱤᱰᱮᱱᱴ ᱨᱚᱵᱤᱱ ᱥᱚᱨᱮᱱ ᱱᱚᱣᱟ ᱜᱷᱚᱴᱚᱱ ᱵᱟᱵᱚᱫ ᱛᱮᱠᱚ ᱞᱟᱹᱭ ᱟᱫᱮᱭᱟ᱾ ᱤᱱᱟᱹ ᱛᱟᱭᱚᱢ ᱨᱚᱵᱤᱱ ᱥᱚᱨᱮᱱ ᱯᱩᱨᱟᱹ ᱫᱚᱞ ᱵᱚᱞ ᱟᱛᱮ, ᱢᱮᱱᱫᱚ ᱟᱹᱫᱤᱵᱟᱹᱥᱤ ᱠᱚ ᱡᱩᱢᱤᱫ ᱠᱟᱛᱮ ᱱᱚᱣᱟ ᱜᱷᱚᱴᱚᱱ ᱴᱷᱟᱶ ᱨᱮ ᱪᱟᱞᱟᱣ ᱮᱱᱟᱭ᱾ ᱜᱷᱚᱴᱚᱱ ᱴᱷᱟᱶ ᱨᱮ ᱪᱟᱞᱟᱣ ᱠᱟᱛᱮ ᱱᱚᱣᱟ ᱡᱟᱦᱟᱸ ᱛᱩᱲᱩᱠ ᱜᱟᱛᱟᱠᱟᱜ ᱠᱟᱹᱨᱫᱷᱟᱹᱱᱤ ᱪᱟᱞᱟᱜ ᱠᱟᱱ ᱛᱟᱦᱮᱱᱟ, ᱱᱚᱣᱟᱭ ᱟᱴᱚᱠ ᱠᱮᱫᱟᱭ᱾ ᱡᱟᱦᱟᱸ ᱦᱩᱭ ᱞᱮᱱᱟ, ᱡᱟᱦᱟᱸ ᱡᱤᱵᱽᱫᱟᱛᱯᱩᱨ ᱢᱚᱣᱡᱟ ᱨᱮᱱᱟᱜ ᱥᱤᱣᱲᱤ ᱮᱞᱟᱠᱟ ᱨᱮ ᱱᱚᱫᱷᱚᱨᱤ ᱟᱹᱛᱩ ᱨᱮᱱ ᱦᱚᱲᱟᱜ 31 ᱡᱚᱱ ᱯᱟᱴᱴᱟ ᱛᱟᱦᱮᱸ ᱠᱟᱱ ᱛᱟᱠᱚᱣᱟ᱾ ᱟᱹᱫᱤᱵᱟᱹᱥᱤ 31 ᱡᱚᱱᱟᱜ ᱯᱟᱴᱴᱟ ᱛᱟᱦᱮᱸ ᱠᱟᱱ ᱛᱟᱠᱚᱣᱟ᱾ ᱚᱱᱟ ᱯᱟᱴᱴᱟ ᱪᱮᱛᱟᱱ ᱨᱮ ᱢᱤᱫ ᱡᱚᱱ ᱠᱟᱞᱟᱢ ᱳᱨᱚᱯᱷᱮ ᱢᱩᱠᱛᱟᱨ, ᱩᱱᱤ ᱡᱳᱨ ᱡᱚᱵᱚᱥᱛᱤ ᱠᱟᱛᱮᱫ ᱚᱸᱰᱮ ᱫᱚᱠᱷᱚᱞ ᱟᱠᱟᱫ ᱛᱟᱦᱮᱱᱟ ᱡᱟᱭᱜᱟ᱾ ᱛᱚ ᱚᱱᱟ ᱫᱚᱠᱷᱚᱞ ᱢᱩᱠᱛᱚ ᱠᱮᱫᱟᱞᱮ᱾ ᱡᱚᱠᱷᱚᱱ ᱫᱚᱠᱷᱚᱞ ᱢᱩᱠᱛᱚ ᱦᱩᱭᱱᱟ, ᱛᱚᱠᱷᱚᱱ ᱠᱟᱞᱟᱢ ᱳᱨᱚᱯᱷᱮ ᱡᱟᱦᱟᱸᱭ ᱢᱩᱠᱛᱟᱨ ᱟᱹᱫᱤᱵᱟᱹᱥᱤ ᱜᱤᱫᱽᱨᱟᱹ ᱯᱷᱳᱱ ᱠᱟᱛᱮᱫ, ᱴᱮᱞᱤᱯᱷᱳᱱ ᱠᱟᱛᱮᱫ, ᱢᱟ ᱵᱚᱱ ᱧᱩᱛᱩᱢ ᱠᱟᱛᱮᱫ, ᱵᱚᱭᱦᱟ ᱵᱚᱦᱤᱱ ᱧᱩᱛᱩᱢ ᱠᱟᱛᱮᱫ ᱡᱟ ᱤᱪᱪᱷᱟ ᱛᱟᱭ ᱠᱚᱨᱟᱣ ᱠᱟᱫᱟ᱾ ᱛᱟᱨᱯᱚᱨ ᱚᱱᱟ ᱦᱚᱸᱭ ᱞᱟᱹᱭ ᱠᱟᱫᱟ ᱨᱚᱵᱤᱱ ᱥᱚᱨᱮᱱ ᱠᱮ, ᱨᱚᱵᱤᱱ ᱥᱚᱨᱮᱱ ᱯᱮ ᱴᱩᱠᱨᱳᱧ ᱥᱟᱢᱟᱜ ᱠᱩᱴᱨᱟᱹᱭᱮᱭᱟ, ᱱᱚᱝᱠᱟᱱᱟᱜ ᱠᱟᱛᱷᱟᱭ ᱞᱟᱹᱭ ᱠᱟᱫᱟ᱾ ᱡᱟᱨ ᱡᱚᱱᱱᱚ ᱜᱚᱴᱟ ᱮᱞᱟᱠᱟ ᱨᱮᱱ ᱦᱚᱲ ᱱᱚᱰᱮ ᱦᱮᱡ ᱠᱟᱛᱮᱫ ᱩᱱᱤᱭᱟᱜ ᱚᱲᱟᱜ ᱞᱮ ᱜᱷᱮᱨᱟᱣ ᱠᱮᱫᱟ᱾ ᱛᱮᱦᱮᱧ ᱜᱷᱮᱨᱟᱣ ᱠᱟᱛᱮᱫ ᱞᱮ ᱧᱮᱞ ᱠᱮᱫᱮᱭᱟ ᱡᱮ ᱟᱢ ᱫᱮᱞᱟ ᱦᱤᱡᱩᱜ ᱢᱮ᱾ ᱩᱱᱤ ᱚᱲᱟᱜ ᱨᱮ ᱵᱟᱹᱱᱩᱭᱟ, ᱵᱮᱝᱜᱟᱞᱳᱨ ᱨᱮ ᱢᱮᱱᱟᱭᱟ ᱵᱟᱝᱢᱟ ᱠᱚ ᱞᱟᱹᱭ ᱮᱫᱟ᱾ ᱮᱠᱷᱚᱱ ᱯᱩᱞᱤᱥ ᱠᱚ ᱦᱤᱡᱩᱜ ᱠᱟᱱᱟ, ᱯᱩᱞᱤᱥ ᱠᱚ ᱦᱤᱡᱩᱜ ᱠᱟᱱᱟ, ᱱᱚᱰᱮ ᱜᱮ ᱚᱱᱟ ᱟᱹᱛᱩ ᱨᱮᱜᱮ ᱢᱮᱱᱟᱜ ᱞᱮᱭᱟ᱾ ᱱᱚᱰᱮ ᱱᱩᱠᱩ ᱢᱩᱥᱞᱟᱹ ᱴᱚᱞᱟ ᱟᱹᱛᱩ ᱨᱮᱜᱮ ᱢᱮᱱᱟᱜ ᱞᱮᱭᱟ, ᱱᱚᱣᱟ ᱱᱚᱫᱷᱚᱨᱤ ᱢᱩᱥᱞᱟᱹ ᱟᱹᱛᱩ ᱨᱮᱜᱮ ᱢᱮᱱᱟᱜ ᱞᱮᱭᱟ᱾ ᱛᱚ ᱢᱩᱥᱞᱟᱹ ᱥᱟᱱᱟᱢ ᱠᱚᱜᱮ ᱠᱚ ᱴᱷᱤᱠ ᱜᱮᱭᱟ, ᱩᱱᱠᱩ ᱥᱟᱱᱟᱢ ᱠᱚᱜᱮ ᱩᱱᱠᱩ ᱟᱞᱮ ᱥᱟᱯᱳᱨᱴ ᱨᱮ ᱢᱮᱱᱟᱜ ᱠᱚᱣᱟ᱾ ᱩᱱᱤ ᱵᱮᱠᱛᱤ ᱫᱩᱥᱠᱨᱤᱛᱤ ᱠᱟᱱᱟᱭ ᱮᱠᱫᱚᱢ᱾ ᱩᱱᱤ ᱵᱮᱠᱛᱤ ᱡᱚᱛᱚᱠᱷᱚᱱ ᱵᱟᱭ ᱮᱨᱮᱥᱴᱚᱜᱼᱟ, ᱛᱚᱛᱚᱠᱷᱚᱱ ᱫᱤᱥᱚᱢ ᱟᱹᱫᱤᱵᱟᱹᱥᱤ ᱜᱟᱶᱛᱟ ᱵᱟᱭ ᱟᱲᱟᱜᱮᱭᱟ ᱟᱨᱠᱤ᱾ ᱢᱚᱫᱚᱛ ᱛᱟᱦᱮᱸ ᱫᱟᱲᱮᱭᱟᱜᱼᱟ, ᱚᱠᱚᱭ ᱥᱚᱸᱜᱮ ᱢᱚᱫᱚᱛ ᱢᱮᱱᱟᱜᱼᱟ ᱚᱱᱟ ᱫᱚ ᱟᱞᱮ ᱵᱟᱞᱮ ᱵᱟᱲᱟᱭᱟ᱾ ᱛᱚ ᱱᱤᱭᱟᱹ ᱜᱮᱞᱮ ᱵᱟᱲᱟᱭᱟ ᱡᱮ ᱱᱤᱭᱟᱹ ᱜᱮᱞᱮ ᱵᱩᱡᱷᱟᱹᱣ ᱠᱟᱫᱟ ᱡᱮ ᱩᱱᱤ ᱫᱚ ᱢᱤᱫᱴᱮᱱ ᱫᱩᱥᱠᱨᱤᱛᱤ ᱠᱟᱱᱟᱭ, ᱫᱩᱥᱠᱨᱤᱛᱤ ᱦᱤᱥᱟᱹᱵ ᱛᱮᱜᱮ ᱱᱚᱣᱟ ᱜᱮᱞᱮ ᱢᱮᱛᱟᱭ ᱠᱟᱱᱟ ᱟᱨᱠᱤ᱾ ᱚᱠᱚᱭ ᱥᱚᱸᱜᱮ ᱡᱩᱫᱤ ᱥᱚᱢᱯᱚᱨᱠᱚ ᱛᱟᱦᱮᱱ ᱠᱷᱟᱱ ᱚᱱᱟ ᱠᱷᱳᱡᱽ ᱠᱷᱚᱵᱚᱨ ᱞᱮ ᱦᱟᱛᱟᱣ ᱮᱫᱟ, ᱡᱩᱫᱤ ᱥᱚᱢᱯᱚᱨᱠᱚ ᱠᱟᱱᱟ ᱛᱟᱦᱚᱞᱮ ᱚᱱᱠᱟ ᱞᱮᱠᱟ ᱵᱮᱵᱚᱥᱛᱷᱟ ᱟᱞᱮ ᱞᱮ ᱦᱟᱛᱟᱣᱟ᱾ ᱦᱮᱸ, ᱛᱚ ᱚᱱᱟ ᱫᱚ ᱩᱱᱠᱩᱣᱟᱜ ᱯᱷᱮᱢᱮᱞᱤ ᱢᱮᱴᱟᱨ ᱛᱟᱦᱮᱸ ᱫᱟᱲᱮᱭᱟᱜᱼᱟ᱾ ᱟᱞᱮ ᱴᱷᱮᱱ ᱦᱚᱸ ᱚᱱᱟᱜᱮᱭ ᱞᱟᱹᱭ ᱠᱮᱫᱟ ᱡᱮ ᱵᱟᱹᱱᱩᱜ ᱛᱟᱭᱟ ᱥᱚᱢᱯᱚᱨᱠᱚ, ᱥᱟᱹᱜᱟᱹᱭ ᱵᱟᱹᱱᱩᱜ ᱛᱟᱭᱟ, ᱵᱟᱭ ᱟᱸᱡᱚᱢᱟ ᱠᱟᱛᱷᱟ, ᱟᱡ ᱵᱟᱵᱟᱣᱟᱜ ᱵᱚᱠᱛᱚᱵᱵᱚ ᱡᱮ ᱱᱚᱣᱟ ᱜᱮ᱾ ᱟᱨ ᱟᱹᱛᱩ ᱦᱚᱲ ᱦᱚᱸ ᱤᱱᱟᱹ ᱜᱮᱠᱚ ᱞᱟᱹᱭᱫᱟ, ᱟᱠᱚ ᱟᱹᱛᱩ ᱨᱮᱱ ᱦᱚᱲ ᱦᱚᱸ ᱤᱱᱟᱹ ᱜᱮᱠᱚ ᱞᱟᱹᱭᱫᱟ, ᱚᱛᱚᱮᱵ ᱚᱱᱟ ᱠᱟᱛᱷᱟ ᱜᱮ ᱟᱞᱮ ᱞᱮ ᱢᱟᱱᱟᱣ ᱮᱫᱟ᱾ ᱠᱤᱱᱛᱩ ᱩᱱᱤ ᱡᱚᱠᱷᱚᱱ ᱡᱟᱦᱟᱸ ᱨᱮ ᱵᱟᱨᱦᱮ ᱞᱮ ᱧᱟᱢᱮᱭᱟ, ᱫᱤᱥᱚᱢ ᱟᱹᱫᱤᱵᱟᱹᱥᱤ ᱜᱟᱶᱛᱟ ᱨᱮᱱ ᱚᱠᱚᱭ ᱦᱚᱸ ᱵᱟᱠᱚ ᱟᱲᱟᱜᱮᱭᱟ ᱩᱱᱤ, ᱚᱠᱚᱭ ᱦᱚᱸ ᱵᱟᱠᱚ ᱟᱲᱟᱜᱮᱭᱟ᱾ ᱮᱵᱚᱝ ᱯᱩᱞᱤᱥ ᱡᱩᱫᱤ ᱵᱟᱠᱚ ᱮᱨᱮᱥᱴᱮᱭᱟ, ᱚᱵᱚᱥᱛᱷᱟ ᱞᱮ ᱠᱷᱟᱨᱟᱯ ᱜᱚᱫ ᱠᱟᱜᱼᱟ᱾ ᱯᱷᱳᱱᱮ ᱦᱩᱸᱥᱤᱭᱟᱨᱤ ᱫᱤᱭᱮᱪᱷᱮ, ᱯᱷᱳᱱ ᱨᱮ ᱞᱟᱹᱭ ᱟᱠᱟᱫᱟ ᱡᱮ ᱨᱚᱵᱤᱱ ᱥᱚᱨᱮᱱ ᱯᱮ ᱴᱩᱠᱨᱟᱹᱭ ᱥᱟᱢᱟᱜ ᱠᱩᱴᱨᱟᱹᱭᱮᱭᱟ, ᱥᱟᱶᱛᱮ ᱨᱚᱵᱤᱱ ᱥᱚᱨᱮᱱ ᱨᱮᱱ ᱜᱚᱜᱚ, ᱨᱚᱵᱤᱱ ᱥᱚᱨᱮᱱ ᱨᱮᱱ ᱵᱚᱭᱦᱟ ᱵᱚᱦᱤᱱ ᱤᱫᱤ ᱠᱟᱛᱮ ᱡᱟᱪᱪᱷᱟᱛᱟᱭ ᱞᱟᱹᱭ ᱠᱟᱫᱟ᱾ ᱛᱟᱨ ᱥᱚᱝᱜᱮ ᱟᱵᱟᱨ ᱱᱚᱫᱷᱩᱨᱤ ᱨᱮᱱ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱧᱩᱛᱩᱢ ᱛᱮᱦᱚᱸ ᱡᱟᱪᱪᱷᱟᱛᱟᱭ ᱞᱟᱹᱭ ᱠᱟᱫᱟ, ᱡᱟᱦᱟᱸ ᱫᱚ ᱢᱚᱪᱟᱛᱮ ᱞᱟᱹᱭ ᱵᱟᱝ ᱜᱟᱱᱚᱜᱼᱟ ᱟᱨᱠᱤ᱾ ᱱᱚᱣᱟ ᱥᱟᱶᱛᱮ ᱨᱚᱵᱤᱱ ᱥᱚᱨᱮᱱᱟᱜ ᱱᱚᱣᱟ ᱦᱚᱸ ᱞᱟᱹᱭ ᱠᱟᱱ ᱛᱟᱭᱟ ᱡᱮ ᱩᱱᱤ ᱡᱟᱦᱟᱸᱭ ᱛᱩᱲᱩᱠ ᱜᱟᱛᱟᱠ ᱨᱮᱱ ᱦᱚᱲ ᱢᱮᱱᱟᱭᱟ, ᱩᱱᱤ ᱯᱷᱳᱱ ᱛᱮ ᱟᱹᱰᱤ ᱵᱟᱹᱲᱤᱡ ᱵᱟᱹᱲᱤᱡ ᱮ ᱮᱜᱮᱨ ᱟᱠᱟᱫᱮᱭᱟᱭ᱾ ᱟᱨ ᱡᱟᱦᱟᱸ ᱛᱤᱱ ᱦᱟᱹᱵᱤᱡ ᱛᱮ ᱩᱱᱤ ᱛᱩᱲᱩᱠ ᱜᱟᱛᱟᱠ ᱨᱮᱱ ᱦᱚᱲ ᱵᱟᱭ ᱮᱨᱮᱥᱴᱚᱜ ᱠᱟᱱᱟᱭ, ᱫᱤᱥᱚᱢ ᱟᱹᱫᱤᱵᱟᱹᱥᱤ ᱜᱟᱶᱛᱟ ᱫᱚ ᱛᱷᱤᱨ ᱵᱟᱠᱚ ᱛᱟᱦᱮᱱᱟ᱾ ᱱᱚᱣᱟ ᱡᱟᱦᱟᱸ ᱦᱟᱥᱟ ᱵᱷᱚᱨᱟᱴ ᱪᱟᱞᱟᱜ ᱠᱟᱱ ᱛᱟᱦᱮᱱᱟ ᱟᱹᱫᱤᱵᱟᱹᱥᱤᱭᱟᱜ ᱚᱛ ᱦᱟᱥᱟ ᱨᱮ, ᱱᱚᱣᱟ ᱵᱤᱨᱩᱫᱷ ᱛᱮ ᱨᱚᱵᱤᱱ ᱥᱚᱨᱮᱱᱟᱜ ᱟᱹᱭᱩᱨ ᱛᱮ ᱱᱩᱠᱩ ᱟᱹᱫᱤᱵᱟᱹᱥᱤ ᱜᱷᱟᱨᱚᱸᱡᱽ ᱨᱮᱱ ᱦᱚᱲ ᱠᱚ ᱢᱤᱫ ᱠᱟᱛᱮ ᱱᱮᱭᱟᱭ ᱮᱢ ᱦᱚᱪᱚ ᱞᱟᱹᱜᱤᱫ ᱛᱮ ᱥᱮᱠ ᱢᱩᱠᱛᱟᱨ ᱚᱲᱟᱜ ᱠᱚ ᱪᱟᱞᱟᱣ ᱮᱱᱟ᱾ ᱟᱹᱫᱤᱵᱟᱹᱥᱤ ᱦᱚᱲ ᱠᱚᱣᱟᱜ ᱞᱟᱹᱭ ᱠᱟᱱ ᱛᱟᱠᱚᱣᱟ ᱡᱮ ᱟᱞᱮ ᱫᱚ ᱟᱹᱰᱤ ᱥᱮᱫᱟᱭ ᱠᱷᱚᱱ ᱜᱮ ᱱᱚᱣᱟ ᱚᱛ ᱦᱟᱥᱟ ᱨᱮ ᱪᱟᱥᱵᱟᱥ ᱟᱹᱜᱩᱭᱮᱫ ᱠᱟᱱᱟᱞᱮ, ᱢᱮᱱᱠᱷᱟᱱ ᱱᱩᱠᱩ ᱛᱩᱲᱩᱠ ᱢᱮᱥᱟ ᱠᱟᱛᱮ ᱟᱞᱮᱭᱟᱜ ᱱᱚᱣᱟ ᱚᱛ ᱦᱟᱥᱟ ᱡᱚᱵᱚᱨ ᱜᱚᱵᱚᱞ ᱨᱮᱭᱟᱜ ᱠᱤᱱ ᱠᱩᱨᱩᱢᱩᱴᱩ ᱟᱠᱟᱫ ᱛᱟᱦᱮᱱᱟ᱾ ᱱᱚᱣᱟ ᱡᱮ ᱱᱮᱭᱟᱣ ᱨᱮᱭᱟᱜ ᱯᱚᱨᱤᱥᱛᱷᱤᱛᱤ ᱥᱟᱯᱲᱟᱣ ᱠᱟᱱ ᱛᱟᱦᱮᱱᱟ, ᱱᱚᱣᱟ ᱥᱤᱣᱲᱤ ᱨᱮᱭᱟᱜ ᱢᱟᱞᱤᱠᱯᱩᱨ ᱴᱚᱴᱷᱟ ᱨᱮ ᱢᱮᱱᱟᱜ ᱟᱠᱟᱫ ᱱᱩᱦᱨᱤ ᱟᱛᱩ ᱨᱮ ᱱᱚᱣᱟ ᱠᱷᱚᱵᱚᱨ ᱵᱟᱲᱟᱭ ᱛᱟᱭᱚᱢ ᱯᱨᱚᱥᱟᱥᱚᱱ ᱦᱚᱸ ᱚᱱᱟ ᱴᱷᱟᱶ ᱨᱮᱠᱚ ᱥᱮᱴᱮᱨᱮᱱᱟ᱾ ᱟᱹᱫᱤᱵᱟᱹᱥᱤ ᱟᱛᱩ ᱦᱚᱲ ᱠᱚ ᱢᱮᱥᱟ ᱠᱟᱛᱮ IC ᱢᱤᱫᱴᱟᱝ ᱞᱤᱠᱷᱤᱛ ᱪᱤᱴᱷᱤ ᱦᱚᱸᱠᱚ ᱮᱢ ᱟᱠᱟᱫᱮᱭᱟ᱾ ᱟᱨ ᱯᱨᱚᱥᱟᱥᱚᱱ ᱤᱫᱤ ᱠᱟᱛᱮ ᱦᱚᱸ ᱟᱹᱫᱤᱵᱟᱹᱥᱤ ᱠᱚ ᱞᱟᱹᱭ ᱠᱮᱫᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱡᱩᱫᱤ ᱞᱚᱜᱚᱱ ᱮᱠᱥᱮᱱ ᱵᱟᱝ ᱦᱟᱛᱟᱣ ᱞᱮᱱᱠᱷᱟᱱ ᱫᱟᱨᱟᱭ ᱠᱟᱱ ᱚᱠᱛᱚ ᱨᱮ ᱢᱟᱨᱟᱝ ᱦᱩᱞᱥᱟᱹᱭ ᱞᱮ ᱥᱟᱯᱲᱟᱣᱟ᱾ ᱥᱤᱣᱲᱤ ᱠᱷᱚᱱᱟᱜ ᱡᱚᱭᱚᱱᱛᱚ ᱫᱟᱥᱟᱜ ᱨᱤᱯᱳᱨᱴ, ᱴᱨᱟᱭᱤᱵᱽ TV᱾